ᱠᱩᱞᱤᱧ ᱢᱮ᱾ ᱠᱩᱞᱤᱧ ᱢᱮ᱾ ᱪᱮᱫ ᱛᱮ ᱵᱩᱡᱷᱟᱹᱣ ᱮᱱᱟ? ᱟᱹᱰᱤ ᱡᱳᱨ ᱞᱟᱡ ᱠᱚ ᱦᱟᱹᱥᱩᱧ ᱠᱟᱱᱟ᱾ ᱟᱨ ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱞᱚᱜ ᱨᱮ ᱡᱚᱛᱚ ᱠᱚ ᱥᱟᱹᱜᱩᱱ ᱫᱟᱨᱟᱢ᱾ ᱪᱮᱫ ᱞᱮᱠᱟ ᱢᱮᱱᱟᱜ ᱯᱮ ᱛᱟᱵᱚᱱᱟ? ᱟᱥᱟᱭᱮᱫ ᱱᱟᱯᱟᱭ ᱨᱮᱯᱮ ᱛᱟᱦᱮᱸ ᱠᱚᱜᱼᱟ ᱟᱨ ᱟᱹᱞᱤᱧ ᱦᱚᱸ ᱱᱟᱯᱟᱭ ᱨᱮᱜᱮ ᱢᱮᱱᱟᱜ ᱞᱤᱧᱟ᱾ ᱦᱤᱡᱩᱜ ᱢᱮ, ᱦᱮᱡ ᱞᱮᱱ ᱢᱮ ᱛᱟᱞᱟᱝ ᱯᱟᱴᱤ᱾ ᱱᱚᱰᱮ ᱡᱚᱦᱟᱨ ᱧᱚᱜ ᱢᱮ᱾ ᱡᱚᱦᱟᱨ ᱜᱮ᱾ ᱥᱟᱱᱟᱢ ᱠᱚ, ᱥᱟᱱᱟᱢ ᱠᱚ᱾ ᱥᱟᱱᱟᱢ ᱠᱚ᱾ ᱪᱮᱫ ᱞᱮᱠᱟ ᱢᱮᱱᱟᱜ ᱯᱮᱭᱟ? ᱪᱮᱫ ᱞᱮᱠᱟ ᱢᱮᱱᱟᱜ ᱯᱮᱭᱟ? ᱟᱥᱟᱭᱮᱫ ᱟᱹᱧ᱾ ᱟᱥᱟᱭᱮᱫ ᱟᱹᱧ᱾ ᱱᱟᱯᱟᱭ ᱨᱮᱜᱮ᱾ ᱱᱟᱯᱟᱭ ᱜᱮ᱾ ᱢᱮᱱᱟᱜ ᱯᱮᱭᱟ᱾ ᱢᱮᱱᱟᱜ ᱯᱮᱭᱟ᱾ ᱤᱧ ᱫᱚ᱾ ᱤᱧ ᱫᱚ᱾ ᱪᱮᱫ ᱧᱩᱛᱩᱢ ᱟᱢ ᱵᱟᱵᱟ? ᱪᱚᱱᱫᱨᱚᱱ ᱢᱳᱦᱚᱱ ᱢᱟᱹᱡᱷᱤ᱾ ᱵᱮᱥ ᱞᱮᱠᱟ ᱞᱟᱹᱭ ᱢᱮ, ᱠᱚᱭᱚᱜ ᱟᱛᱮᱫ ᱦᱟᱸᱰᱮ ᱠᱚᱭᱚᱜ ᱢᱮ᱾ ᱪᱚᱱᱫᱨᱚᱱ ᱢᱳᱦᱚᱱ ᱢᱟᱹᱡᱷᱤ᱾ ᱠᱟᱹᱱᱟᱹᱧ᱾ ᱠᱟᱹᱱᱟᱹᱧ᱾ ᱟᱪᱪᱷᱟ, ᱴᱷᱤᱠ ᱜᱮᱭᱟ᱾ ᱴᱷᱤᱠ ᱜᱮᱭᱟ, ᱫᱚ ᱯᱩᱨᱟᱹ ᱥᱮᱢᱯᱩ ᱠᱚᱛᱮᱧ ᱠᱤᱰᱱᱟᱯ ᱮᱫᱼᱟ ᱛᱤᱧ᱾ ᱥᱮᱢᱯᱩ ᱠᱚ ᱱᱚᱰᱮ ᱥᱟᱢᱵᱟᱣᱮᱫᱼᱟᱭ, ᱫᱟᱜ ᱮ ᱥᱟᱢᱵᱟᱣᱮᱫᱼᱟ, ᱥᱮᱢᱯᱩ ᱥᱟᱢᱵᱟᱣᱮᱫᱼᱟ ᱟᱨ ᱯᱩᱨᱟᱹ ᱯᱷᱩᱨ ᱯᱷᱩᱨ ᱪᱷᱩᱴᱟᱹᱣ ᱟᱠᱟᱱᱟ, ᱵᱤᱞᱩᱱ ᱯᱷᱩᱞᱟᱹ᱾ ᱟᱢ ᱫᱚ ᱥᱟᱢᱵᱟᱣ ᱦᱚᱪᱚ ᱠᱮᱫ ᱫᱚᱢ᱾ ᱠᱚᱠᱞᱚ ᱜᱮᱭᱟᱢ, ᱵᱟᱭ ᱵᱟᱲᱟᱭᱟ᱾ ᱚᱨ ᱢᱮ, ᱚᱨ ᱢᱮ, ᱚᱨ ᱢᱮ᱾ ᱞᱟᱛᱟᱨ ᱚᱨ ᱢᱮ᱾ ᱚᱨ ᱢᱮ ᱵᱟᱝ᱾ ᱚᱨ ᱢᱮ ᱱᱚᱛᱮ ᱦᱚᱸ, ᱚᱨ ᱢᱮ, ᱚᱨ ᱢᱮ᱾ ᱚᱱᱟ ᱠᱚ ᱪᱤᱠᱟᱹ ᱟᱠᱟᱱᱟ? ᱵᱟᱝ ᱜᱮ ᱜᱟᱱᱚᱜᱼᱟ ᱵᱟᱝ? ᱛᱟᱭᱚᱢ ᱛᱮ ᱱᱟᱜ ᱞᱟᱝ ᱚᱪᱚᱜᱟ, ᱦᱮᱸ ᱪᱮ? ᱵᱟᱝ ᱜᱮ᱾ ᱟᱨ ᱵᱟᱡᱟᱨ ᱥᱮᱫ ᱪᱟᱞᱟᱣ ᱧᱚᱜ ᱦᱩᱭ ᱞᱮᱱᱟ ᱛᱟᱵᱚ, ᱪᱮ ᱮᱢᱟᱨᱡᱮᱱᱥᱤ ᱠᱟᱹᱢᱤ ᱨᱮ, ᱢᱮᱰᱤᱠᱮᱞ ᱠᱮᱥ ᱨᱮ᱾ ᱚᱱᱛᱮ ᱠᱷᱚᱱ ᱦᱮᱡ ᱵᱟᱲᱟ ᱦᱩᱭᱱᱟ᱾ ᱮᱱᱟ ᱨᱮᱜᱮ ᱚᱱᱠᱟ ᱫᱚ ᱦᱮᱡ ᱞᱮᱱᱟ, ᱦᱮᱡ ᱠᱟᱛᱮ ᱠᱟᱹᱡ ᱨᱮᱥᱴ ᱵᱟᱲᱟ ᱦᱩᱭᱱᱟ᱾ ᱵᱟᱹᱵᱩ ᱟᱡ ᱵᱟᱵᱟ ᱦᱮᱡ ᱞᱮᱱᱟᱭ ᱛᱟᱦᱮᱱ, ᱩᱱᱤ ᱦᱚᱸ ᱨᱩᱣᱟᱹᱲ ᱮᱱᱟᱭ᱾ ᱵᱷᱤᱰᱤᱭᱳ ᱠᱚᱨᱮ ᱵᱟᱹᱧ ᱟᱹᱜᱩ ᱵᱟᱲᱟ ᱞᱮᱫᱟ, ᱟᱡ ᱦᱚᱸ ᱛᱟᱵᱚ ᱠᱷᱩᱜ ᱢᱟᱸᱫᱟ ᱛᱮ ᱯᱩᱨᱟᱹ ᱡᱷᱚᱨᱚ ᱡᱷᱚᱯᱚ ᱪᱟᱵᱟ ᱟᱠᱟᱱᱟᱭ᱾ ᱠᱷᱩᱜ ᱢᱟᱸᱫᱟ ᱜᱮ ᱵᱟᱭ ᱪᱟᱵᱟᱜ ᱠᱟᱱᱟ ᱛᱟᱭ, ᱢᱮᱰᱤᱥᱤᱱ ᱠᱚᱭ ᱡᱚᱢᱮᱫ ᱨᱮᱦᱚᱸ ᱠᱷᱩᱜ ᱜᱮ ᱵᱟᱭ ᱪᱟᱵᱟᱜ ᱠᱟᱱᱟ᱾ ᱪᱮᱫ ᱜᱮᱡᱽᱨᱟ ᱠᱷᱩᱜ ᱧᱟᱢ ᱟᱠᱟᱫᱮᱭᱟ ᱯᱩᱨᱟᱹ᱾ ᱢᱮᱱᱮᱫᱼᱟ, ᱵᱷᱤᱰᱤᱭᱳ ᱠᱚᱨᱮ ᱵᱟᱭ ᱦᱤᱡᱩᱜ ᱥᱟᱱᱟᱧ ᱠᱟᱱᱟ, ᱟᱞᱚᱢ ᱫᱮᱠᱷᱟᱣ ᱵᱟᱲᱟᱧᱟ ᱵᱷᱤᱰᱤᱭᱳ ᱠᱚ, ᱟᱹᱵᱤᱱ ᱜᱮ ᱱᱟᱦᱟᱜ ᱵᱮᱱᱟᱣ ᱵᱤᱱ᱾ ᱚᱱᱟᱛᱮ ᱟᱡ ᱦᱚᱸ ᱚᱲᱟᱜ ᱨᱮ ᱵᱷᱤᱰᱤᱭᱳ ᱠᱚ ᱵᱟᱭ ᱵᱮᱱᱟᱣ ᱵᱟᱲᱟᱭᱮᱫᱼᱟ᱾ ᱟᱨ ᱯᱩᱨᱟᱹ ᱱᱤᱛᱚᱜ ᱛᱟᱵᱚ ᱢᱮᱞᱮᱨᱤᱭᱟᱹ ᱠᱚ ᱧᱟᱧᱟᱢ ᱠᱟᱱᱟ, ᱯᱩᱨᱟᱹ ᱥᱤᱠᱬᱤᱡ ᱠᱚ ᱯᱩᱨᱟᱹ ᱥᱟᱸᱜᱮ ᱟᱠᱟᱱᱟ ᱠᱚ, ᱯᱩᱨᱟᱹ ᱥᱤᱠᱬᱤᱡ ᱠᱚ ᱢᱚᱴᱟ ᱟᱠᱟᱱᱟ ᱠᱚ, ᱯᱩᱨᱟᱹ ᱠᱚ ᱜᱮᱜᱮᱨ ᱠᱟᱱᱟ ᱜᱚᱴᱟ ᱜᱮ, ᱵᱟᱡᱟᱨ ᱥᱮᱫ ᱦᱚᱸ, ᱟᱹᱛᱩ ᱫᱤᱥᱚᱢ ᱥᱮᱫ ᱦᱚᱸ ᱥᱤᱠᱬᱤᱡ ᱯᱩᱨᱟᱹ ᱱᱤᱛᱚᱜ ᱠᱚ ᱜᱮᱜᱮᱨ ᱠᱟᱱᱟ ᱡᱚᱛᱚ, ᱢᱟᱱᱮ ᱢᱮᱞᱮᱨᱤᱭᱟᱹ ᱯᱮᱥᱮᱱᱴ ᱜᱮ ᱰᱷᱮᱨᱚᱜ ᱠᱟᱱᱟ ᱠᱚ᱾ ᱟᱨ ᱱᱚᱜᱼᱚ ᱱᱚᱝᱠᱟ ᱠᱷᱩᱜ ᱢᱟᱸᱫᱟ ᱧᱟᱧᱟᱢ ᱠᱟᱱᱟ, ᱯᱟᱜᱚ ᱠᱚ ᱪᱮᱧᱡᱽ ᱮᱜᱼᱟᱭ, ᱥᱤᱥᱤᱨᱮᱜᱼᱟᱭ ᱥᱮᱛᱟᱜ ᱵᱮᱲᱟ, ᱟᱨᱦᱚᱸ ᱫᱤᱱ ᱜᱚᱴᱟᱭ ᱥᱤᱛᱩᱝ ᱠᱟᱜ ᱠᱟᱱᱟ, ᱧᱤᱫᱟᱹ ᱨᱮᱭᱟᱲ ᱠᱟᱱᱟ᱾ ᱚᱱᱮ ᱚᱱᱠᱟᱛᱮ ᱛᱟᱵᱚ ᱠᱷᱩᱜ ᱢᱟᱸᱫᱟ ᱠᱚ ᱯᱩᱨᱟᱹ ᱧᱟᱧᱟᱢ ᱠᱟᱱᱟ᱾ ᱟᱫᱚ ᱤᱧ ᱫᱚ ᱱᱟᱦᱟᱜ ᱟᱹᱣᱨᱤ ᱧᱟᱢᱤᱧᱟ, ᱟᱞᱚ ᱧᱟᱢᱤᱧ ᱢᱟ᱾ ᱟᱨ ᱵᱟᱹᱵᱩ ᱦᱚᱸ ᱯᱟᱨᱚᱢ ᱜᱚᱫ ᱠᱮᱜᱼᱟᱭ, ᱵᱟᱹᱵᱩᱣᱟᱜ ᱫᱚ ᱪᱟᱵᱟᱭᱮᱱᱟ᱾ ᱵᱟᱹᱵᱩ ᱫᱚ ᱵᱟᱭ ᱪᱟᱵᱟ ᱟᱠᱟᱱᱟ, ᱪᱟᱵᱟᱭᱮᱱᱟ ᱢᱮᱛᱟᱜ ᱫᱮ ᱠᱷᱟᱱᱤᱧ ᱚᱱᱠᱟ ᱜᱚᱫ ᱠᱮᱜᱼᱟᱭ᱾ ᱵᱟᱭ ᱪᱟᱵᱟ ᱟᱠᱟᱱᱟ᱾ ᱟᱨ ᱚᱲᱟᱜ ᱫᱩᱣᱟᱹᱨ ᱯᱩᱨᱟᱹ ᱪᱷᱤᱛᱤ ᱵᱤᱛᱤ ᱟᱠᱟᱫᱼᱟᱭ᱾ ᱜᱤᱫᱽᱨᱟᱹ ᱚᱲᱟᱜ ᱫᱚ ᱛᱟᱵᱚ ᱡᱟᱦᱟᱸ ᱛᱤᱱᱟᱹᱜ ᱮᱢ ᱥᱟᱯᱷᱟᱭ ᱨᱮᱦᱚᱸ ᱡᱚᱛᱨᱟ ᱦᱟᱛᱮᱱ ᱜᱮ ᱫᱚᱦᱚ ᱠᱟᱜᱼᱟᱭ᱾ ᱪᱮᱫ ᱞᱮᱠᱟᱭ ᱟᱴᱮᱫ ᱟᱠᱟᱫᱼᱟ ᱧᱮᱞ ᱢᱮ᱾ ᱯᱩᱨᱟᱹ ᱟᱴᱮᱫ ᱟᱡᱟᱜ ᱥᱟᱢᱟᱱ ᱜᱮ᱾ ᱧᱮᱞᱮᱯᱮ ᱪᱮᱫ ᱞᱮᱠᱟ ᱩᱥᱟᱹᱫ ᱟᱠᱟᱱᱟ ᱛᱟᱞᱟ ᱨᱟᱪᱟᱨᱮ᱾ ᱜᱩᱲᱫᱟᱹᱜ ᱢᱮ ᱢᱟ, ᱜᱩᱲᱫᱟᱹᱜ ᱢᱮ ᱵᱟ ᱥᱚᱱᱟ, ᱜᱩᱲᱫᱟᱹᱜ ᱢᱮ᱾ ᱦᱤᱨᱤᱡ ᱪᱟᱵᱟᱭ ᱢᱮ ᱟᱨ ᱤᱧᱟᱹᱜ ᱥᱮᱢᱯᱩ ᱱᱟᱦᱟᱜ ᱞᱮᱣᱦᱟᱭ ᱢᱮ, ᱦᱳᱭ᱾ ᱦᱳᱭ ᱪᱮ? ᱵᱚᱠᱟ ᱜᱤᱫᱽᱨᱟᱹ᱾ ᱟᱨ ᱢᱤᱫ ᱰᱚᱸᱰᱮᱠ ᱠᱷᱟᱱ ᱛᱟᱵᱚ ᱥᱤᱛᱩᱝ ᱪᱟᱵᱟᱜᱼᱟ, ᱨᱮᱭᱟᱲ ᱱᱟᱦᱟᱜ ᱮᱦᱚᱵᱚᱜᱼᱟ᱾ ᱨᱮᱭᱟᱲ ᱤᱫᱤ ᱠᱟᱱᱟ ᱯᱩᱨᱟᱹ᱾ ᱱᱚᱜᱼᱚᱭ ᱱᱚᱛᱮ ᱨᱮ ᱥᱤᱛᱩᱝ ᱢᱮᱱᱟᱜ ᱜᱮ, ᱪᱟᱸᱫᱚ ᱦᱟᱹᱥᱩᱨᱚᱜ ᱪᱮᱛᱟᱱ ᱨᱮ ᱢᱮᱱᱟᱭᱟ᱾ ᱟᱨ ᱟᱹᱞᱤᱧᱟᱜ ᱢᱤᱱᱤ ᱜᱟᱨᱰᱮᱱ ᱟᱹᱰᱤ ᱫᱤᱱ ᱯᱚᱨᱮ, ᱟᱹᱰᱤ ᱫᱤᱱ ᱯᱚᱨᱮ ᱫᱚ ᱵᱟᱝᱟ, ᱵᱟᱨᱥᱤᱧ ᱯᱮ ᱫᱤᱱ ᱯᱚᱨᱮ᱾ ᱟᱨ ᱢᱩᱞᱟᱹ ᱠᱚ ᱡᱟᱦᱟᱸ ᱮᱨ ᱞᱮᱫ ᱟᱹᱧ, ᱚᱱᱟ ᱠᱚ ᱛᱟᱵᱚ ᱚᱢᱚᱱ ᱟᱠᱟᱱᱟ᱾ ᱟᱨ ᱵᱤᱞᱟᱹᱛᱤ ᱠᱚ, ᱵᱤᱞᱟᱹᱛᱤ ᱫᱚ ᱵᱟᱝ, ᱵᱮᱸᱜᱟᱲ ᱟᱨ ᱢᱟᱹᱨᱤᱪ ᱤᱧ ᱨᱚᱦᱚᱭ ᱡᱩᱴᱤᱡ ᱟᱠᱟᱫᱼᱟ, ᱚᱱᱟ ᱠᱚᱦᱚᱸ ᱛᱟᱵᱚ ᱪᱮᱨᱦᱟᱭᱮᱱᱟ᱾ ᱱᱚᱜᱼᱚᱭ ᱥᱟᱢᱱᱮ᱾ ᱟᱨ ᱵᱮᱸᱜᱟᱲ ᱠᱚᱫᱚ ᱵᱟᱨᱥᱤᱧ ᱜᱟᱱ ᱩᱛᱩ ᱦᱩᱭ ᱠᱮᱫ, ᱢᱟᱱᱮ ᱩᱛᱩ ᱠᱮᱫᱼᱟ ᱞᱤᱧ ᱵᱟᱨᱥᱤᱧ᱾ ᱥᱟᱵ ᱞᱮᱢᱮ᱾ ᱟᱨ ᱵᱤᱞᱟᱹᱛᱤ ᱛᱟᱵᱚ ᱡᱚ ᱮᱦᱚᱵ ᱟᱠᱟᱱ ᱛᱟᱹᱞᱤᱧᱟ᱾ ᱟᱹᱰᱤ ᱨᱟᱹᱥᱠᱟᱹ ᱵᱩᱡᱷᱟᱹᱜ ᱠᱟᱱᱟ, ᱱᱚᱣᱟ ᱛᱮᱜᱮᱞᱤᱧ ᱪᱚᱲᱟᱣ ᱵᱟᱲᱟᱜ ᱠᱟᱱᱟ, ᱡᱟᱹᱥᱛᱤ ᱵᱟᱹᱞᱤᱧ ᱠᱤᱨᱤᱧ ᱵᱟᱲᱟᱭᱮᱫᱼᱟ᱾ ᱟᱨ ᱵᱟᱨ ᱦᱚᱲᱟᱜ ᱩᱛᱩ ᱫᱟᱠᱟ ᱛᱟᱵᱚ ᱛᱤᱱᱟᱹᱜ? ᱱᱚᱜᱼᱚᱭ ᱱᱚᱰᱮ ᱵᱤᱞᱟᱹᱛᱤ ᱢᱮᱱᱟᱭᱟ᱾ ᱱᱚᱜᱼᱚᱭ ᱱᱚᱰᱮ ᱡᱚ ᱟᱠᱟᱱᱟ, ᱱᱚᱜᱼᱚᱭ ᱛᱚᱨᱟ ᱡᱚᱜ ᱠᱟᱱᱟ᱾ ᱟᱨ ᱵᱟᱦᱟ ᱦᱚᱸ ᱵᱟᱦᱟᱜ ᱠᱟᱱᱟ ᱥᱚᱠᱛᱚ᱾ ᱟᱨ ᱱᱚᱜᱼᱚᱭ ᱱᱚᱰᱮ ᱢᱩᱞᱟᱹᱧ ᱮᱨ ᱞᱮᱜᱼᱟ, ᱯᱩᱨᱟᱹ ᱞᱟᱭᱤᱱ ᱠᱮ ᱞᱟᱭᱤᱱ, ᱯᱩᱨᱟᱹ ᱪᱮᱨᱦᱟ ᱚᱢᱚᱱ ᱟᱠᱟᱱᱟ᱾ ᱱᱚᱜᱼᱚᱭ᱾ ᱟᱨ ᱱᱩᱠᱩ ᱫᱚ ᱱᱟᱣᱟ ᱨᱚᱦᱚᱭ ᱠᱚ ᱵᱮᱸᱜᱟᱲ ᱠᱟᱱᱟ ᱠᱚ᱾ ᱦᱟᱹᱱᱤ ᱢᱤᱫᱴᱟᱝ ᱢᱟᱹᱨᱤᱪ, ᱦᱟᱸᱰᱮ ᱦᱟᱸᱰᱮ ᱱᱟᱰᱮ ᱨᱚᱦᱚᱭ ᱦᱩᱭ ᱟᱠᱟᱱᱟ᱾ ᱟᱨ ᱪᱮᱫ ᱞᱮᱠᱟ ᱨᱮᱪᱚ ᱱᱚᱜᱼᱚᱭ ᱱᱚᱝᱠᱟ ᱜᱩᱡᱩᱜ ᱠᱟᱱᱟ, ᱵᱟᱝ ᱫᱚ ᱪᱤᱞᱤ ᱵᱷᱩᱥᱠᱟᱹ ᱠᱚ ᱡᱚᱢᱮᱜᱼᱟ ᱯᱟᱞᱮᱱ᱾ ᱱᱚᱜᱼᱚᱭ ᱱᱚᱝᱠᱟᱜ ᱠᱟᱱᱟ ᱥᱟᱠᱟᱢ ᱠᱚ᱾ ᱱᱚᱜᱼᱚᱭ ᱟᱹᱰᱤ ᱤᱭᱟᱹ ᱜᱮᱢ ᱵᱩᱡᱷᱟᱹᱣᱟ, ᱜᱩᱡᱩᱜ ᱠᱟᱱᱟ, ᱵᱷᱩᱥᱠᱟᱹ ᱠᱚ ᱡᱚᱢᱮᱜᱼᱟ᱾ ᱟᱨ ᱦᱟᱱᱮ ᱯᱩᱨᱟᱹ ᱡᱚ ᱟᱠᱟᱱᱟ ᱞᱟᱛᱟᱨ ᱞᱟᱛᱟᱨ ᱛᱮ, ᱵᱟᱭ ᱫᱷᱚᱨᱟᱜ ᱠᱟᱱᱟ, ᱢᱟᱨᱟᱝ ᱦᱚᱨᱟᱜ ᱠᱟᱱᱟ᱾ ᱡᱚᱢ ᱦᱚᱨᱟᱭᱮᱫᱼᱟ ᱞᱮ᱾ ᱟᱨ ᱱᱚᱜᱼᱚᱭ ᱛᱟᱨᱟ ᱱᱚᱰᱮ ᱡᱟᱦᱟᱸ ᱠᱚ ᱛᱟᱦᱮᱱᱟ, ᱩᱱᱠᱩ ᱠᱚ ᱟᱹᱜᱩ ᱟᱠᱟᱫᱼᱟ᱾ ᱟᱨ ᱠᱟᱴᱠᱚᱢ ᱫᱚ ᱵᱟᱝᱟ, ᱪᱮᱫ ᱪᱟᱨᱮᱡ ᱪᱚᱝ, ᱚᱲᱟᱜ ᱠᱚ ᱡᱚᱜ ᱵᱟᱲᱟ ᱞᱟᱹᱜᱤᱫ, ᱚᱱᱟ ᱪᱟᱨᱮᱡ ᱠᱟᱱᱟ ᱛᱟᱵᱚ᱾ ᱪᱮᱫ ᱮᱢ ᱪᱤᱠᱟᱹᱭᱮᱫᱼᱟ ᱟᱢ? ᱦᱮᱸ ᱵᱟ? ᱡᱩᱛᱨᱟᱹᱣᱮᱫ ᱟᱢ? ᱚ, ᱴᱮᱸᱴ ᱛᱟᱹᱞᱤᱧ ᱨᱟᱹᱯᱩᱫ ᱟᱠᱟᱱᱟ ᱱᱚᱰᱮ, ᱚᱱᱟ ᱡᱩᱛᱨᱟᱹᱣᱮᱫᱼᱟᱭ᱾ ᱟᱨ ᱦᱚᱸ ᱜᱷᱟᱸᱜᱽᱨᱟ ᱛᱟᱹᱞᱤᱧ ᱢᱟᱨᱟᱝ ᱜᱚᱫᱚᱜ ᱠᱟᱱᱟ, ᱟᱨᱦᱚᱸ ᱩᱛᱩ ᱜᱟᱱᱚᱜ ᱞᱟᱹᱜᱤᱫ᱾ ᱜᱟᱯᱟ ᱫᱚ ᱵᱟᱹᱞᱤᱧ ᱩᱛᱩᱭᱟ, ᱢᱮᱭᱟᱝ ᱞᱤᱧ ᱩᱛᱩᱭᱟ ᱱᱟᱦᱟᱜ᱾ ᱪᱮᱫ ᱞᱮᱠᱟ ᱡᱷᱟᱝᱠᱟ ᱡᱷᱟᱹᱠᱩᱨ ᱡᱚ ᱟᱠᱟᱱᱟ᱾ ᱟᱨ ᱢᱤᱫᱴᱟᱝ ᱵᱟᱹᱵᱩ ᱜᱤᱫᱽᱨᱟᱹ ᱠᱚᱢᱮᱱᱴ ᱞᱮᱫᱼᱟᱭ, ᱱᱚᱣᱟ ᱨᱟᱱ ᱱᱟᱦᱟᱜ ᱮ ᱠᱷᱚᱡᱚᱜ ᱠᱟᱱᱟ᱾ ᱟᱫᱚ ᱵᱟᱹᱵᱩ ᱜᱤᱫᱽᱨᱟᱹ ᱪᱮ ᱫᱟᱫᱟ ᱜᱤᱫᱽᱨᱟᱹ ᱠᱟᱱᱟᱢ, ᱡᱟᱦᱟᱸᱭ ᱜᱮ ᱱᱟᱦᱟᱜ ᱮᱢ ᱠᱚᱢᱮᱱᱴ ᱞᱮᱫᱼᱟ ᱛᱟᱵᱚ, ᱪᱷᱩᱴᱤ ᱨᱮᱢ ᱦᱮᱡ ᱞᱮᱱᱠᱷᱟᱱ ᱱᱟᱦᱟᱜ ᱤᱫᱤ ᱢᱮ᱾ ᱟᱨ ᱟᱹᱰᱤ ᱵᱮᱥ ᱨᱟᱱ ᱠᱟᱱᱟ ᱠᱚ ᱢᱮᱱᱮᱫᱼᱟ᱾ ᱟᱨ ᱡᱟᱦᱟᱸᱭ ᱜᱮ ᱛᱟᱵᱚ ᱟᱯᱮ ᱠᱚᱦᱚᱸ ᱚᱠᱚᱭ ᱠᱚ ᱵᱷᱤᱰᱤᱭᱳ ᱵᱟᱯᱮ ᱧᱮᱞ ᱟᱠᱟᱫᱼᱟ, ᱱᱚᱣᱟ ᱵᱷᱤᱰᱤᱭᱳ ᱯᱮ ᱧᱮᱞᱮᱫᱼᱟ, ᱡᱮ ᱢᱟᱲᱟᱝᱟᱜ ᱵᱷᱤᱰᱤᱭᱳ ᱨᱮ ᱞᱟᱹᱭ ᱞᱮᱫᱼᱟᱹᱧ, ᱛᱚ ᱡᱟᱦᱟᱸ ᱚᱱᱟ ᱢᱟᱲᱟᱝᱟᱜ ᱵᱷᱤᱰᱤᱭᱳ ᱵᱟᱯᱮ ᱧᱮᱞ ᱟᱠᱟᱫᱼᱟ, ᱩᱱᱠᱩ ᱫᱚ ᱱᱚᱣᱟ ᱵᱷᱤᱰᱤᱭᱳ ᱨᱮᱦᱚᱸᱧ ᱞᱟᱹᱭ ᱟᱯᱮ ᱠᱟᱱᱟ᱾ ᱡᱟᱦᱟᱸᱭ ᱠᱚ ᱯᱟᱭᱤᱞᱥ ᱠᱚ ᱛᱟᱵᱚ, ᱡᱟᱦᱟᱱᱟᱜ ᱩᱲᱤᱭᱟᱹ ᱛᱮ ᱚᱨᱥᱚ ᱠᱚ ᱢᱮᱱᱮᱫᱼᱟ, ᱟᱨ ᱥᱟᱱᱛᱟᱲ ᱛᱮᱫᱚ ᱵᱟᱹᱧ ᱵᱟᱰᱟᱭᱟ, ᱠᱤᱱᱛᱩ ᱚᱱᱮ ᱡᱟᱦᱟᱸ ᱟᱵᱚ, ᱪᱮᱫ ᱤᱧ ᱢᱮᱱᱟ, ᱵᱟᱦᱟᱨ ᱛᱮ ᱡᱷᱚᱜ, ᱡᱷᱟᱲᱟ ᱠᱚᱨᱟᱣ ᱡᱷᱚᱜ ᱛᱟᱵᱚ ᱡᱟᱦᱟᱸ ᱵᱞᱟᱰ ᱠᱚ ᱢᱮᱥᱟᱜᱼᱟ, ᱚᱱᱟ ᱨᱮ ᱱᱚᱣᱟ ᱫᱚ ᱨᱟᱱ ᱟᱠᱚ, ᱯᱟᱭᱤᱞᱥ ᱚᱨᱥᱚ᱾ ᱱᱚᱜᱼᱚᱭ ᱱᱚᱣᱟ 3 ᱫᱤᱱ ᱨᱟᱱ ᱞᱮᱠᱷᱟᱱ, ᱡᱳᱜᱟᱡᱳᱜᱽ ᱛᱟᱵᱚᱱ ᱯᱮ, ᱪᱮᱫ ᱞᱮᱠᱟ ᱡᱚᱢ ᱦᱩᱭᱩᱜᱼᱟ, ᱤᱧ ᱱᱟᱦᱟᱜ ᱤᱧ ᱞᱟᱹᱭ ᱟᱯᱮᱭᱟ, ᱤᱧ ᱠᱚ ᱞᱟᱹᱭ ᱟᱠᱟᱫᱤᱧᱟ᱾ ᱟᱫᱚ ᱨᱟᱱ ᱡᱤᱱᱤᱥ ᱠᱚᱫᱚ ᱥᱮᱭᱟᱨ ᱜᱮ ᱵᱮᱥᱟ᱾ ᱚᱠᱚᱭ ᱪᱚ ᱚᱠᱟ ᱚᱥᱩᱵᱤᱫᱷᱟ ᱨᱮ ᱛᱟᱦᱮᱱᱟᱭ, ᱚᱠᱟ ᱯᱨᱚᱵᱞᱮᱢ ᱨᱮ ᱛᱟᱦᱮᱱᱟᱭ, ᱥᱮᱭᱟᱨ ᱠᱷᱟᱱ ᱩᱱᱤ ᱚᱱᱟᱛᱮ ᱠᱤᱪᱷᱤ ᱦᱮᱞᱯᱯᱷᱩᱞ ᱦᱩᱭ ᱫᱟᱲᱮᱭᱟᱜᱼᱟᱭ᱾ ᱛᱚ ᱡᱳᱜᱟᱡᱳᱜᱽ ᱯᱮ ᱛᱟᱵᱚ, ᱚᱠᱚᱭ ᱠᱚ ᱚᱱᱠᱟ ᱚᱥᱩᱵᱤᱫᱷᱟ ᱢᱮᱱᱟᱜ ᱠᱷᱟᱱ, ᱟᱹᱞᱤᱧ ᱴᱷᱮᱱ ᱢᱮᱱᱟᱜᱼᱟ ᱛᱟᱵᱚ᱾ ᱨᱟᱱ ᱡᱤᱱᱤᱥ ᱜᱮ ᱛᱟᱵᱚ ᱤᱧᱤᱧ ᱵᱟᱰᱟᱭ ᱠᱟᱜ ᱠᱷᱟᱱ ᱦᱚᱲ ᱠᱚ ᱠᱟᱹᱡ ᱞᱟᱹᱭ ᱧᱚᱜ ᱥᱟᱱᱟᱧᱟ, ᱢᱚᱪᱟ ᱵᱟᱵᱟᱫ ᱛᱤᱧᱟ ᱵᱟᱹᱧ ᱞᱟᱹᱭ ᱠᱷᱟᱱ᱾ ᱟᱨ ᱞᱟᱹᱭ ᱫᱚ ᱫᱚᱨᱠᱟᱨ ᱜᱮᱭᱟ ᱛᱟᱵᱚ᱾ ᱟᱨ ᱚᱠᱚᱭ ᱠᱚ, ᱤᱧ ᱥᱟᱯᱳᱡᱽ ᱢᱤᱫᱴᱟᱝ ᱯᱨᱚᱵᱞᱮᱢ ᱨᱤᱧ ᱧᱩᱨ ᱟᱠᱟᱱᱟ, ᱤᱱᱟᱹ ᱫᱚ ᱢᱤᱫ ᱦᱚᱲᱮᱢ ᱞᱟᱹᱭᱟᱭ ᱠᱷᱟᱱ ᱩᱱᱤ ᱦᱚᱸ ᱡᱩᱫᱤ ᱚᱱᱟ ᱨᱟᱱᱮ ᱵᱟᱲᱟᱭᱟ, ᱡᱟᱦᱟᱸ ᱯᱨᱚᱵᱞᱮᱢ ᱨᱮ ᱤᱧᱤᱧ ᱧᱩᱨ ᱟᱠᱟᱱᱟ, ᱩᱱᱤ ᱞᱟᱹᱭ ᱫᱟᱲᱮᱭᱟᱢᱟᱭ, ᱚᱱᱟᱛᱮ ᱟᱢᱮᱢ ᱵᱮᱥ ᱫᱟᱲᱮᱭᱟᱜᱼᱟ᱾ ᱨᱟᱱ ᱡᱤᱱᱤᱥ ᱠᱚᱫᱚ ᱛᱟᱵᱚ ᱵᱩᱜᱤ ᱵᱟᱹᱲᱤᱡ ᱫᱚ ᱞᱟᱹᱭ ᱫᱚᱨᱠᱟᱨ ᱜᱮ, ᱡᱮ ᱱᱚᱣᱟ ᱛᱮ ᱵᱮᱵᱮᱥᱟ, ᱦᱟᱱᱟ ᱛᱮᱫᱚ ᱵᱟᱭ ᱵᱮᱵᱮᱥᱟ᱾ ᱤᱧᱟᱹᱜ ᱩᱭᱦᱟᱹᱨ ᱫᱚ ᱛᱟᱵᱚ ᱚᱱᱠᱟ, ᱟᱨ ᱟᱯᱮᱭᱟᱜ ᱩᱭᱦᱟᱹᱨ ᱱᱟᱜ ᱪᱮᱫ ᱞᱮᱠᱟ, ᱚᱱᱟ ᱫᱚ ᱟᱯᱮ ᱜᱮ ᱞᱟᱹᱭ ᱛᱟᱵᱚᱱ ᱯᱮ᱾ ᱡᱚᱵᱽᱨᱟ ᱵᱟᱞᱟ ᱛᱟᱵᱚ ᱵᱟᱠᱚ ᱦᱤᱡᱩᱜ ᱠᱟᱱᱛᱮ ᱯᱩᱨᱟᱹ ᱳᱵᱷᱟᱨᱯᱷᱩᱞ ᱟᱠᱟᱱᱟ ᱛᱟᱹᱞᱤᱧ ᱰᱟᱥᱴᱵᱤᱱ ᱠᱚ᱾ ᱟᱹᱰᱤ ᱢᱩᱥᱠᱤᱞᱮᱢ ᱵᱩᱡᱷᱟᱹᱣᱟ᱾ ᱢᱤᱫ ᱫᱤᱱ ᱫᱚ ᱦᱟᱱᱛᱮ ᱥᱮ ᱱᱟᱛᱮ ᱞᱮᱜᱫᱟ ᱜᱤᱰᱤ ᱚᱴᱚ ᱦᱩᱭᱩᱜᱼᱟ ᱟᱹᱭᱩᱵ ᱟᱹᱭᱩᱵ᱾ ᱟᱨ ᱩᱛᱩ ᱫᱟᱠᱟ ᱠᱚᱫᱚ ᱛᱟᱵᱚ ᱢᱮᱱᱟᱜ ᱜᱮᱭᱟ ᱱᱟᱦᱟᱜ᱾ ᱩᱛᱩ ᱫᱚ ᱠᱚᱢ ᱫᱷᱟᱨᱟ ᱜᱮᱭᱟ, ᱩᱛᱩ ᱫᱚ ᱱᱟᱦᱟᱜ ᱞᱤᱧ ᱡᱟᱦᱟᱱᱟᱜ ᱜᱮ ᱱᱟᱦᱟᱜ ᱞᱤᱧ ᱨᱟᱥᱮ ᱜᱚᱫᱟ᱾ ᱟᱨ ᱫᱟᱠᱟ ᱫᱚ ᱛᱟᱹᱞᱤᱧ ᱢᱮᱱᱟᱜᱼᱟ, ᱯᱮᱲᱟ ᱠᱚᱠᱚ ᱦᱮᱡ ᱧᱚᱜ ᱞᱮᱱᱟ, ᱟᱫᱚ ᱫᱟᱠᱟ ᱞᱮᱜᱼᱟ ᱞᱤᱧ, ᱟᱫᱚ ᱥᱟᱨᱮᱡ ᱟᱠᱟᱱᱟ᱾ ᱚᱱᱟ ᱦᱚᱸ ᱪᱮᱠᱟᱢ ᱵᱮᱠᱟᱨᱟ, ᱚᱱᱟ ᱜᱮ ᱱᱟᱦᱟᱜ ᱞᱤᱧ ᱡᱚᱢᱟ ᱞᱚᱞᱚ ᱧᱚᱜ ᱟᱛᱮᱱ, ᱟᱨ ᱩᱛᱩ ᱠᱚᱫᱚ ᱱᱟᱦᱟᱜ ᱡᱟᱦᱟᱱᱟᱜ ᱜᱮᱞᱤᱧ ᱪᱚᱸᱫᱟᱭᱟ᱾ ᱱᱤᱛᱚᱜ ᱨᱮᱫᱚ ᱵᱟᱝᱟ, ᱱᱤᱛᱚᱜ ᱫᱚ ᱱᱚᱣᱟ ᱠᱚᱨᱮ ᱫᱩᱲᱩᱵ ᱵᱟᱲᱟ ᱜᱮ ᱦᱩᱭᱩᱜᱼᱟ, ᱟᱨ ᱢᱤᱫ ᱰᱚᱸᱰᱮᱠ ᱯᱚᱨᱮ ᱫᱚ ᱚᱱᱟ ᱵᱟᱜᱟᱱ ᱠᱚᱨᱮ ᱱᱟᱦᱟᱜ ᱫᱟᱜ ᱠᱚᱧ ᱫᱩᱞᱟᱜᱼᱟ᱾ ᱟᱨ ᱟᱹᱭᱩᱵ ᱫᱩᱞᱟᱜ ᱠᱷᱟᱱ ᱜᱚᱴᱟ ᱧᱤᱫᱟᱹ ᱦᱮᱢᱟᱞ ᱜᱮ ᱛᱟᱦᱮᱱᱟ, ᱪᱮᱨᱦᱟ ᱪᱮᱨᱦᱟᱜᱼᱟ ᱛᱟᱵᱚ ᱫᱟᱨᱮ ᱠᱚ᱾ ᱟᱨ ᱜᱟᱯᱟ ᱢᱟ ᱜᱚᱴᱟ ᱥᱤᱧ ᱥᱤᱛᱩᱝ ᱧᱟᱢᱟᱭ, ᱚᱱᱟᱛᱮ ᱟᱹᱭᱩᱵ ᱫᱩᱞ ᱫᱚ ᱱᱤᱦᱟᱹᱛᱤ ᱫᱚᱨᱠᱟᱨ ᱜᱮ, ᱡᱟᱦᱟᱱᱟᱜ ᱜᱮᱵᱚ ᱨᱚᱦᱚᱭ ᱠᱟᱜ᱾ ᱟᱨ ᱱᱮᱛᱟᱨ ᱫᱤᱱ ᱢᱟ ᱥᱤᱥᱤᱨ ᱧᱩᱨᱩᱜ ᱠᱟᱱᱟ, ᱡᱩᱫᱤ ᱟᱲᱟᱜ ᱠᱚᱵᱚ ᱪᱟᱥᱮᱜᱼᱟ, ᱠᱷᱚᱥᱲᱟ ᱟᱲᱟᱜ ᱠᱚ, ᱵᱟᱝ ᱛᱩᱲᱤ ᱟᱲᱟᱜ ᱠᱚ, ᱟᱨ ᱥᱤᱥᱤᱨ ᱫᱟᱜ ᱧᱤᱫᱟᱹ ᱢᱟ ᱧᱩᱨᱟᱜ ᱠᱟᱱᱟ, ᱮᱱᱠᱷᱟᱱ ᱥᱮᱛᱟᱜ ᱫᱚ ᱠᱟᱹᱡ ᱚᱱᱟ ᱪᱮᱛᱟᱱ ᱨᱮ ᱫᱟᱜ ᱫᱩᱞᱟᱜ ᱠᱷᱟᱱ ᱱᱟᱯᱟᱭᱚᱜᱼᱟ᱾ ᱥᱤᱥᱤᱨ ᱫᱟᱜ ᱫᱚ ᱛᱟᱵᱚ, ᱥᱤᱥᱤᱨ ᱫᱟᱜ ᱧᱟᱢ ᱞᱮᱠᱷᱟᱱ ᱟᱲᱟᱜ ᱠᱚ ᱠᱷᱟᱨᱟᱯᱚᱜᱼᱟ, ᱮᱴᱟᱜ ᱞᱮᱠᱟᱜᱼᱟ, ᱵᱟᱡᱮᱜᱼᱟ᱾ ᱚᱱᱟᱛᱮ ᱟᱲᱟᱜ ᱠᱚ ᱡᱩᱫᱤ ᱯᱮ ᱪᱟᱥ ᱠᱷᱟᱱ ᱫᱚ ᱥᱤᱥᱤᱨ ᱫᱟᱜ ᱫᱚ ᱥᱮᱛᱟᱜ ᱫᱚ ᱟᱹᱨᱩᱵ ᱜᱤᱰᱤ ᱠᱟᱜ ᱯᱮ, ᱢᱟᱱᱮ ᱫᱟᱜ ᱫᱩᱞᱟᱜ ᱯᱮ ᱚᱱᱟ ᱪᱮᱛᱟᱱ ᱨᱮ᱾ ᱟᱨ ᱱᱚᱣᱟ ᱵᱮᱸᱜᱟᱲ ᱵᱤᱞᱟᱹᱛᱤ ᱠᱚᱫᱚ ᱵᱟᱝ ᱨᱮᱦᱚᱸ ᱪᱚᱲᱟᱜ ᱜᱮᱭᱟ, ᱟᱹᱭᱩᱵ ᱵᱮᱲᱟ ᱠᱤᱱᱛᱩ ᱫᱟᱜ ᱫᱩᱞᱟᱜ ᱯᱮ᱾ ᱡᱟᱹᱥᱛᱤ ᱢᱟᱨᱟᱝ ᱪᱟᱹᱥᱤ ᱫᱚ ᱛᱟᱵᱚᱧ ᱵᱟᱝ ᱠᱟᱱᱟ, ᱮᱱᱛᱮ ᱨᱮᱦᱚᱸ ᱡᱟᱦᱟᱸ ᱛᱤᱱᱟᱹᱜ ᱱᱟᱦᱟᱜ ᱟᱞᱮ ᱞᱮ ᱪᱟᱥ ᱵᱟᱲᱟᱭᱮᱜᱼᱟ, ᱡᱟᱦᱟᱸ ᱞᱮᱠᱟ ᱱᱟᱦᱟᱜ ᱞᱮ ᱠᱚᱨᱟᱣ ᱵᱟᱲᱟᱭᱮᱜᱼᱟ, ᱚᱱᱟ ᱦᱤᱥᱟᱹᱵ ᱛᱮ ᱵᱟᱹᱧ ᱞᱟᱹᱭᱮᱜᱼᱟ᱾ ᱟᱨ ᱟᱫᱷᱟ ᱫᱚᱠᱚ ᱠᱚᱢᱮᱱᱴᱟ ᱡᱮ ᱟᱹᱰᱤ ᱢᱟᱨᱟᱝ ᱪᱟᱹᱥᱤ ᱞᱮᱠᱟ, ᱟᱹᱰᱤ ᱢᱟᱨᱟᱝ ᱯᱚᱱᱰᱤᱛ ᱞᱮᱠᱟ ᱵᱩᱫᱷᱤᱢ ᱞᱟᱹᱞᱟᱹᱭ ᱠᱟᱱᱟ᱾ ᱚᱱᱟ ᱠᱟᱛᱷᱟ ᱫᱚ ᱵᱟᱝᱟ ᱛᱟᱵᱚ, ᱡᱚᱛᱚ ᱦᱚᱲ ᱡᱚᱛᱚ ᱠᱟᱛᱷᱟ ᱵᱟᱵᱚ ᱵᱟᱲᱟᱭ ᱠᱟᱜᱼᱟ᱾ ᱚᱱᱟᱛᱮ ᱱᱤᱛᱚᱜ ᱥᱟᱰᱮ ᱠᱟᱱᱟ ᱛᱟᱵᱚ 7:30᱾ ᱢᱤᱫ ᱰᱚᱸᱰᱮᱠ ᱜᱮ ᱫᱩᱲᱩᱵ ᱞᱮᱫᱮᱭᱟᱹᱧ ᱚᱞᱚᱜ, ᱚᱞ ᱧᱚᱜ ᱠᱮᱜᱼᱟᱭ ᱢᱤᱫ ᱰᱚᱸᱰᱮᱠ, ᱛᱟᱭᱚᱢ ᱢᱟ ᱮᱦᱚᱵ ᱠᱮᱜᱼᱟᱭ ᱡᱟᱛᱨᱟ᱾ ᱱᱤᱛᱚᱜ ᱰᱟᱠᱛᱚᱨ ᱟᱠᱟᱱᱟᱭ, ᱚᱞ ᱚᱞᱛᱮ ᱰᱟᱠᱛᱚᱨ ᱩᱛᱟᱹᱨ ᱮᱱᱟᱭ, ᱪᱮᱠᱤᱝ ᱠᱟᱱᱟᱭ᱾ ᱢᱟ ᱵᱟ, ᱪᱮᱠᱤᱝ ᱢᱮ᱾ ᱰᱟᱠᱛᱚᱨ᱾ ᱦᱳᱭ, ᱪᱮᱠ ᱠᱚᱨᱚ᱾ ᱩᱞᱴᱟᱹ ᱛᱮᱯᱮ ᱞᱟᱜᱟᱣᱮᱜᱼᱟ, ᱚᱠᱟ ᱥᱮᱫ ᱛᱮᱯᱮ ᱯᱟᱲᱦᱟᱣ ᱠᱟᱱᱟ ᱟᱯᱮ ᱰᱟᱠᱛᱚᱨ ᱫᱚ? ᱦᱚᱸ᱾ ᱪᱮᱠ ᱞᱮᱯᱮ ᱢᱟ, ᱵᱮᱥ ᱵᱟᱞᱮ ᱵᱩᱡᱷᱟᱹᱣᱮᱫᱼᱟ᱾ ᱟᱢ ᱫᱚ ᱠᱚᱲᱟ ᱥᱮ? ᱢᱟ ᱞᱚᱜᱚᱱ ᱪᱮᱠᱤᱝ ᱢᱮ᱾ ᱪᱮᱠᱤᱝ ᱢᱮ, ᱞᱚᱜᱚᱱ ᱢᱤᱛᱟᱹᱧ ᱢᱮ ᱪᱮᱫ ᱞᱮᱠᱟ ᱵᱩᱡᱷᱟᱹᱜ ᱠᱟᱱᱟ᱾ ᱪᱮᱠ, ᱪᱮᱠ ᱠᱚᱨᱚ᱾ ᱚᱠᱟᱨᱮᱢ ᱪᱮᱠᱤᱧ ᱠᱟᱱᱟ? ᱱᱚᱣᱟ ᱠᱚᱨᱮ ᱪᱮᱠᱤᱧ ᱢᱮ, ᱞᱟᱡ ᱠᱚ ᱦᱟᱹᱥᱩᱧ ᱠᱟᱱᱟ᱾ ᱠᱩᱞᱤᱧ ᱢᱮ, ᱠᱩᱞᱤᱧ ᱢᱮ᱾ ᱪᱮᱫ ᱛᱮ ᱵᱩᱡᱷᱟᱹᱣ ᱢᱮ? ᱟᱹᱰᱤ ᱡᱳᱨ ᱞᱟᱡ ᱠᱚ ᱦᱟᱹᱥᱩᱧ ᱠᱟᱱᱟ᱾ ᱟᱨ ᱠᱩᱞᱤᱧ ᱢᱮ, ᱠᱩᱞᱤᱧ ᱢᱮ᱾ ᱪᱮᱫ ᱞᱮᱠᱟ ᱵᱩᱡᱷᱟᱹᱜ ᱠᱟᱱᱟ? ᱪᱮᱠᱤᱧ ᱠᱟᱱᱟᱭ ᱟᱨ ᱢᱤᱛᱟᱹᱧ ᱠᱟᱱᱟᱭ, "ᱪᱮᱫ ᱞᱮᱠᱟ ᱵᱩᱡᱷᱟᱹᱜ ᱠᱟᱱᱟ? ᱪᱮᱫ ᱞᱮᱠᱟᱢ ᱵᱩᱡᱷᱟᱹᱣᱮᱫᱼᱟ?" ᱢᱤᱛᱟᱹᱧ ᱢᱮ᱾ ᱪᱮᱫ ᱞᱮᱠᱟ ᱵᱩᱡᱷᱟᱹᱜ ᱠᱟᱱᱟ? ᱪᱮᱫ ᱞᱮᱠᱟᱢ ᱵᱩᱡᱷᱟᱹᱣ ᱠᱟᱱᱟᱢ? ᱪᱮᱫ ᱞᱮᱠᱟ ᱵᱩᱡᱷᱟᱹᱜ ᱠᱟᱱᱟᱢ? ᱢᱚᱪᱟ ᱠᱚᱨᱮ ᱦᱚᱸᱠᱚ ᱪᱮᱠ ᱠᱚᱣᱟ ᱱᱚᱝᱠᱟᱱ ᱰᱟᱠᱛᱚᱨ ᱵᱟᱵᱟ, ᱵᱟᱹᱧ ᱧᱮᱞ ᱞᱮᱫ ᱠᱚᱣᱟ ᱛᱤᱥ ᱨᱮ ᱡᱤᱵᱚᱱ ᱨᱮ᱾ ᱚᱠᱟ ᱨᱮᱯᱮ ᱯᱟᱲᱦᱟᱣ ᱟᱠᱟᱱᱟ ᱰᱟᱠᱛᱚᱨᱤ? ᱱᱚᱰᱮ᱾ ᱚᱠᱟ ᱠᱚᱞᱮᱡᱽ ᱨᱮ? ᱯᱚᱱᱰᱤᱛ ᱨᱚᱜᱷᱩᱱᱟᱛᱷ ᱢᱩᱨᱢᱩ ᱢᱮᱰᱤᱠᱮᱞ ᱠᱚᱞᱮᱡᱽ, ᱵᱟᱨᱤᱯᱚᱫᱟ᱾ ᱠᱚᱠᱞᱚ ᱜᱮᱭᱟ ᱯᱮ ᱯᱮ ᱰᱟᱠᱛᱚᱨ ᱫᱚ᱾ ᱮᱭ, ᱱᱚᱣᱟ ᱠᱚ ᱛᱟᱯᱮ ᱨᱟᱹᱯᱩᱫ ᱟᱠᱟᱱᱟ, ᱚᱱᱟ ᱪᱮ ᱞᱩᱛᱩᱨ ᱨᱮ ᱞᱟᱜᱟᱣᱟᱜ ᱠᱚ᱾ ᱛᱤᱱᱟᱹᱜ ᱯᱮ ᱚᱞ ᱟᱠᱟᱜᱼᱟ? 5᱾ 5 ᱠᱞᱟᱥ ᱛᱮᱯᱮ ᱰᱟᱠᱛᱚᱨ ᱟᱠᱟᱱᱟ? ᱦᱮᱸ? ᱛᱤᱱᱟᱹᱜ? ᱤᱱᱟᱹᱜ? 1, 2, 2 ᱠᱞᱟᱥ ᱛᱮᱠᱚ ᱰᱟᱠᱛᱚᱨ ᱟᱠᱟᱱᱟ᱾ 1, 2, ᱵᱟᱵᱟ ᱨᱮ᱾ 4, 5, 6᱾ ᱮ ᱰᱟᱠᱛᱚᱨ, ᱟᱢᱟᱜ ᱧᱩᱛᱩᱢ ᱪᱮᱫ? ᱰᱟᱠᱛᱚᱨ᱾ ᱦᱳᱭ, ᱪᱤᱞᱤ ᱧᱩᱛᱩᱢ ᱟᱢᱟᱜ ᱰᱟᱠᱛᱚᱨ? ᱧᱩᱛᱩᱢ ᱛᱟᱯᱮ ᱞᱟᱹᱭ ᱯᱮ ᱰᱟᱠᱛᱚᱨ, ᱤᱱᱟᱹ ᱨᱮ ᱥᱮᱱ ᱫᱚ ᱨᱳᱜᱤ ᱠᱚᱠᱚ ᱦᱤᱡᱩᱜᱼᱟ᱾ ᱧᱩᱛᱩᱢ ᱛᱟᱯᱮ ᱞᱟᱹᱭ ᱟᱠᱚ ᱯᱮ, ᱪᱤᱞᱤ ᱰᱟᱠᱛᱚᱨ ᱠᱟᱱᱟ ᱯᱮ, ᱦᱟᱸᱰᱮ ᱞᱟᱹᱭ ᱟᱠᱚ ᱯᱮ ᱧᱩᱛᱩᱢ᱾ ᱢᱟ᱾ ᱯᱩᱞᱤᱥ ᱰᱟᱠᱛᱚᱨ᱾ ᱯᱩᱞᱤᱥ ᱰᱟᱠᱛᱚᱨ᱾ ᱪᱤᱞᱤ ᱯᱩᱞᱤᱥ ᱰᱟᱠᱛᱚᱨ? ᱯᱩᱞᱤᱥ ᱦᱚᱸ ᱰᱟᱠᱛᱚᱨ ᱦᱚᱸ? ᱦᱮᱸ᱾ ᱵᱟᱱᱟᱨ ᱜᱮ? ᱤᱧ ᱫᱷᱚᱨᱮ ᱨᱮ ᱟᱨ ᱵᱟᱵᱟ ᱠᱮ ᱫᱷᱚᱨᱮ ᱤᱫᱤ᱾ ᱫᱷᱚᱨᱮ ᱤᱫᱤᱭᱟ᱾ ᱟᱡ ᱯᱩᱞᱤᱥᱚᱜ ᱟᱭ, ᱵᱟᱵᱟ ᱠᱮ ᱫᱷᱚᱨᱮ ᱤᱫᱤᱭᱟ᱾ ᱜᱩᱱᱦᱟᱹ ᱠᱟᱜ ᱠᱷᱟᱱ ᱢᱟ ᱫᱷᱚᱨᱮ ᱤᱫᱤ ᱢᱟ ᱦᱩᱭᱩᱜ ᱜᱮ, ᱵᱟᱵᱟ ᱨᱮᱦᱚᱸ ᱵᱟᱪᱮ ᱵᱟᱝ? ᱫᱷᱚᱨᱮ ᱤᱫᱤ᱾ ᱵᱟᱵᱟᱭ ᱜᱩᱱᱦᱟᱹ ᱨᱮᱦᱚᱸ, ᱟᱭᱳᱭ ᱜᱩᱱᱦᱟᱹ ᱨᱮᱦᱚᱸ, ᱯᱩᱞᱤᱥ ᱠᱚᱜ ᱠᱷᱟᱱ ᱫᱷᱚᱨᱮ ᱤᱫᱤᱭ ᱜᱮᱭᱟ, ᱦᱮᱸ ᱪᱮ? ᱦᱮᱸ ᱪᱮ? ᱟᱞᱚ ᱵᱟᱝ, ᱮᱠᱞᱟ ᱟᱹᱧ᱾ ᱟᱢ ᱫᱚ ᱰᱟᱠᱛᱚᱨ ᱜᱮ ᱰᱟᱠᱛᱚᱨᱚᱜ ᱢᱮ, ᱯᱩᱞᱤᱥ ᱫᱚ ᱵᱟᱝ᱾ ᱟᱨ ᱱᱚᱜᱼᱚ ᱱᱚᱝᱠᱟ ᱯᱟᱲᱦᱟᱣ ᱵᱟᱲᱟᱭᱮᱱᱟᱭ, ᱜᱚᱴᱟ ᱵᱮᱰ ᱟᱴᱮᱫ ᱵᱟᱲᱟ ᱠᱮᱜᱼᱟᱭ᱾ ᱟᱨ ᱟᱫᱷᱟ ᱜᱷᱚᱱᱴᱟ ᱠᱷᱚᱱ ᱰᱷᱮᱨ ᱵᱟᱝᱟ, ᱵᱟᱪᱮ ᱵᱟᱝ? ᱟᱨ ᱠᱟᱹᱡ ᱢᱟᱨᱟᱝ ᱞᱮᱱᱠᱷᱟᱱ ᱱᱚᱜᱼᱚᱭ ᱛᱟᱭ ᱠᱚᱢᱯᱩᱴᱟᱨ᱾ ᱴᱤᱵᱷᱤ ᱠᱟᱱᱟ, ᱴᱤᱵᱷᱤ᱾ ᱴᱤᱵᱷᱤ ᱠᱟᱱᱟ, ᱱᱩᱭ ᱵᱷᱩᱛ ᱢᱮᱱᱟᱭᱟ ᱱᱚᱣᱟ ᱴᱤᱵᱷᱤ ᱨᱮᱫᱚ᱾ ᱮᱠᱥᱨᱮᱭᱮᱫ ᱠᱚᱣᱟᱭ ᱱᱩᱭ ᱰᱟᱠᱛᱚᱨ᱾ ᱴᱤᱵᱷᱤ᱾ ᱱᱩᱭ ᱰᱟᱠᱛᱚᱨ᱾ ᱱᱩᱭ ᱰᱟᱠᱛᱚᱨ᱾ ᱟᱨ ᱛᱮᱦᱮᱧ ᱫᱚ ᱛᱟᱵᱚ ᱟᱭᱴᱮᱢ ᱧᱚᱜᱮᱜᱼᱟ ᱞᱤᱧ ᱮᱠᱞᱟ᱾ ᱚᱸᱰᱟ ᱠᱚ ᱡᱚᱢ ᱥᱟᱱᱟ ᱠᱮᱫ ᱞᱤᱧᱟ, ᱟᱫᱚ ᱵᱟᱨᱭᱟᱧ ᱠᱤᱨᱤᱧ ᱟᱹᱜᱩ ᱟᱠᱟᱫᱼᱟ᱾ ᱦᱚᱸ, ᱮᱠᱞᱟᱜ ᱟᱭ ᱚᱱᱛᱮ ᱨᱮ, ᱤᱧ ᱱᱚᱛᱮ ᱨᱮ ᱢᱤᱱᱟᱹᱧᱟ, ᱟᱡ ᱚᱲᱟᱜ ᱥᱮᱫ ᱨᱮ ᱢᱮᱱᱟᱭᱟ, ᱚᱸᱰᱮ ᱠᱷᱚᱱ ᱮᱠᱞᱟᱜ ᱟᱭ᱾ ᱟᱫᱚ ᱪᱮᱫ ᱦᱚᱸ ᱵᱟᱝ ᱛᱟᱵᱚ, ᱵᱟᱨᱭᱟ ᱵᱤᱞᱤᱧ ᱟᱹᱜᱩ ᱟᱠᱟᱫᱼᱟ, ᱟᱫᱚᱧ ᱛᱤᱠᱤ ᱟᱠᱟᱫᱼᱟ, ᱚᱱᱟ ᱱᱟᱦᱟᱜ ᱵᱤᱞᱟᱹᱛᱤ ᱥᱟᱶ ᱤᱧ ᱨᱟᱥᱮ ᱧᱚᱜᱟ ᱟᱨ ᱫᱟᱠᱟ ᱠᱚ ᱱᱟᱦᱟᱜ ᱞᱤᱧ ᱡᱚᱢᱟ᱾ ᱟᱢ ᱫᱚ ᱚᱲᱟᱜ ᱨᱮᱦᱚᱸᱢ ᱮᱠᱞᱟᱜ ᱫᱚ ᱵᱟᱝ᱾ ᱵᱟᱹᱜᱤᱭᱟᱢ ᱠᱟᱹᱱᱟᱹᱧ᱾ ᱚᱲᱟᱜ ᱨᱮᱫᱚ ᱵᱟᱠᱚ ᱮᱠᱞᱟᱜᱼᱟ, ᱵᱩᱡᱷᱟᱹᱣ? ᱚᱲᱟᱜ ᱨᱮ ᱮᱠᱞᱟᱜ ᱠᱟᱱᱟᱭ᱾ ᱵᱟᱹᱜᱤᱭᱟᱢ ᱠᱟᱹᱱᱟᱹᱧ, ᱪᱟᱞᱟᱜ ᱠᱟᱱᱟ᱾ ᱜᱩᱱᱩᱨ, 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 ᱤᱧᱟᱹᱜ ᱯᱟᱹᱪᱷᱞᱟᱹ ᱛᱮᱜᱮ ᱜᱩᱱᱩᱨ, ᱜᱩᱱᱩᱨᱚᱜ ᱠᱟᱱᱟᱭ᱾ ᱟᱨ ᱯᱷᱟᱭᱱᱟᱞᱤ ᱫᱟᱠᱟ ᱠᱚᱫᱚ ᱡᱚᱢ ᱵᱟᱲᱟ ᱠᱮᱜᱼᱟ ᱞᱤᱧ ᱛᱟᱵᱚ, ᱟᱨ ᱵᱟᱹᱵᱩ ᱠᱮᱸ ᱠᱮᱸᱜ ᱠᱟᱱᱟᱭ᱾ ᱥᱟᱱᱛᱤ ᱛᱮ ᱫᱟᱠᱟ ᱦᱚᱸ ᱵᱟᱭ ᱡᱚᱢ ᱦᱚᱪᱚᱣᱟᱫᱤᱧᱟ᱾ ᱫᱟᱠᱟ ᱡᱚᱢ ᱢᱤᱫ ᱫᱷᱟᱣ ᱛᱮᱜᱮᱞᱤᱧ ᱡᱚᱡᱚᱢ ᱠᱟᱱ ᱛᱟᱦᱮᱱᱟ, ᱟᱫᱚ ᱡᱚᱢ ᱡᱚᱢ ᱛᱩᱞᱩᱡ ᱡᱟᱹᱯᱤᱫ᱾ ᱚᱱᱠᱟᱜᱮ ᱚᱸᱰᱮ ᱜᱮᱞᱤᱧ ᱟᱹᱨᱩᱵ ᱮᱱᱟ, ᱜᱟᱥᱟᱣ ᱦᱚᱸ ᱵᱟᱹᱞᱤᱧ ᱜᱟᱥᱟᱣ ᱵᱟᱲᱟ ᱞᱮᱫᱼᱟ᱾ ᱟᱨ ᱚᱱᱠᱟ, ᱢᱟᱢᱟ, ᱢᱟᱢᱟ᱾ ᱟᱨ ᱱᱤᱛᱚᱝ ᱠᱷᱟᱱ ᱯᱩᱨᱟᱹ ᱵᱮᱸᱜᱮᱫ ᱯᱷᱟᱨᱪᱟ ᱠᱮᱜᱼᱟ, ᱰᱷᱚᱨᱚ ᱰᱷᱚᱨᱚ᱾ ᱡᱟᱹᱯᱤᱫᱟᱢ ᱥᱮ ᱵᱟᱝ? ᱵᱟᱝᱜᱮ? ᱡᱟᱹᱯᱤᱫᱟᱢ ᱪᱮ ᱚᱞᱚᱜ ᱟᱢ? ᱡᱟᱹᱯᱤᱫᱟᱢ ᱪᱮ ᱚᱞᱚᱜ ᱟᱢ? ᱪᱮᱫ ᱮᱢ ᱪᱤᱠᱟᱹᱭᱟ? ᱡᱟᱹᱯᱤᱫ ᱪᱮ ᱚᱞᱚᱜ? ᱡᱟᱹᱯᱤᱫ ᱜᱮ ᱵᱟᱪᱷᱟᱣ ᱟᱠᱚ ᱜᱤᱫᱽᱨᱟᱹ᱾ ᱛᱚ ᱴᱷᱤᱠ ᱜᱮᱭᱟ ᱛᱟᱵᱚ, ᱱᱚᱜᱼᱚᱭ ᱱᱚᱝᱠᱟ ᱛᱟᱦᱮᱸ ᱠᱟᱱᱟ ᱦᱚᱯᱚᱱ ᱫᱷᱟᱨᱟ ᱵᱞᱚᱜ᱾ ᱪᱮᱫ ᱞᱮᱠᱟ ᱱᱟᱦᱟᱜ ᱯᱮ ᱵᱩᱡᱷᱟᱹᱣ ᱠᱮᱜᱼᱟ, ᱱᱤᱦᱟᱹᱛ ᱠᱚᱢᱮᱱᱴ ᱠᱟᱛᱮ ᱛᱟᱵᱚ ᱞᱟᱹᱭ ᱛᱟᱵᱚᱱ ᱯᱮ᱾ ᱟᱨ ᱵᱟᱹᱵᱩᱡ ᱵᱟᱵᱟ ᱢᱟ ᱚᱲᱟᱜ ᱨᱮ ᱢᱮᱱᱟᱭᱟ, ᱩᱱᱤᱭᱟᱜ ᱦᱚᱲᱢᱚ ᱦᱚᱸ ᱵᱮᱥ ᱵᱟᱹᱪᱩᱜᱼᱟ ᱛᱷᱚᱱᱰᱟ ᱛᱮ᱾ ᱛᱚ ᱟᱯᱮ ᱠᱚ ᱛᱟᱵᱚ ᱪᱮᱫ ᱞᱮᱠᱟ ᱢᱮᱱᱟᱜ ᱯᱮᱭᱟ ᱱᱟᱦᱟᱜ, ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨᱦᱚᱸ ᱧᱟᱯᱟᱢ ᱟᱵᱚᱱ ᱚᱱᱠᱟ ᱜᱮ ᱱᱟᱣᱟ ᱱᱟᱣᱟ ᱵᱞᱚᱜ ᱨᱮ᱾ ᱥᱟᱱᱟᱢ ᱠᱚ ᱟᱹᱞᱤᱧ ᱯᱟᱦᱴᱟ ᱥᱮᱫ ᱠᱷᱚᱱ ᱥᱟᱹᱜᱩᱱ ᱧᱤᱫᱟᱹ᱾ ᱵᱟᱭ ᱵᱟᱭ᱾